ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱜᱼᱚᱭ ᱦᱟᱸᱜ ᱵᱟᱨᱥᱤᱧ ᱜᱟᱱ ᱦᱩᱭᱱᱟ, ᱟᱹᱰᱤ ᱡᱳᱨᱥᱳᱨ ᱢᱟᱱᱮ ᱢᱤᱫᱴᱟᱝ ᱯᱷᱳᱴᱳ ᱵᱷᱟᱭᱨᱟᱞᱚᱜ ᱠᱟᱱᱟ᱾ ᱟᱨ ᱚᱱᱟ ᱯᱷᱳᱴᱳ ᱨᱮᱫᱚ ᱧᱩᱛᱩᱢ ᱠᱚ ᱚᱞᱮᱜᱼᱟ ᱥᱤᱨᱤᱥ ᱪᱚᱱᱫᱨᱚ ᱢᱩᱨᱢᱩ᱾ ᱵᱷᱟᱭᱨᱟᱞᱚᱜ ᱠᱟᱱᱟ ᱱᱚᱣᱟ ᱠᱷᱟᱹᱛᱤᱨ ᱩᱱᱠᱤᱱ ᱦᱟᱸᱜ ᱢᱤᱫ ᱟᱹᱰᱤ ᱢᱟᱨᱟᱝ ᱜᱩᱨᱩ ᱫᱟᱭᱤᱛᱛᱚ, ᱢᱟᱱᱮ ᱟᱹᱰᱤ ᱢᱟᱨᱟᱝ ᱫᱟᱭᱤᱛᱛᱚ ᱟᱵᱚ ᱵᱷᱟᱨᱚᱛ ᱥᱚᱨᱠᱟᱨ ᱯᱟᱦᱴᱟ ᱠᱷᱚᱱ ᱢᱤᱫᱴᱟᱝ ᱠᱤᱱ ᱧᱟᱢᱮᱜᱼᱟ᱾ 9 ᱛᱟᱹᱨᱤᱠᱷ ᱠᱷᱚᱱ ᱚᱱᱟ ᱦᱟᱸᱜ ᱪᱟᱹᱞᱩᱜᱼᱟ᱾ ᱚᱱᱟ ᱫᱚ ᱦᱩᱭᱩᱜ ᱠᱟᱱᱟ RBI deputy governor. ᱱᱚᱜᱼᱚᱭ ᱡᱮ ᱴᱟᱠᱟ ᱯᱩᱭᱥᱟᱹ, ᱵᱮᱝᱠ ᱠᱚᱨᱮᱱᱟᱜ ᱡᱟᱦᱟᱸ ᱛᱤᱱᱟᱹᱜ ᱜᱮ ᱠᱟᱹᱢᱤ, ᱚᱱᱟ ᱨᱮᱱ ᱰᱮᱯᱩᱴᱤ ᱜᱚᱵᱷᱚᱨᱱᱚᱨ᱾ ᱢᱟᱱᱮ ᱵᱷᱟᱹᱵᱤ ᱫᱟᱲᱮᱭᱟᱜ ᱠᱟᱱ ᱛᱟᱵᱚᱱᱟᱯᱮ ᱛᱤᱱ ᱢᱟᱨᱟᱝ ᱯᱚᱫᱽ᱾ ᱢᱟᱱᱮ ᱟᱫᱚ ᱟᱹᱞᱤᱧ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥ ᱫᱚ ᱦᱩᱭᱩᱜ ᱠᱟᱱᱟ ᱱᱚᱜᱼᱚᱭ ᱱᱚᱣᱟ ᱡᱮ ᱩᱱᱠᱤᱱ ᱦᱚᱲ ᱥᱟᱞᱟᱜ ᱟᱹᱞᱤᱧ ᱫᱩᱲᱩᱵ ᱠᱟᱛᱮ ᱫᱟᱠᱟ ᱠᱚᱞᱤᱧ ᱡᱚᱢ ᱠᱟᱜᱼᱟ, ᱢᱮᱱᱠᱷᱟᱱ ᱟᱹᱞᱤᱧ ᱵᱟᱹᱞᱤᱧ ᱴᱷᱤᱠᱟᱹᱱᱟ ᱩᱱᱠᱤᱱ ᱫᱚ ᱩᱱ ᱢᱟᱨᱟᱝ ᱦᱚᱲ ᱠᱟᱱᱟ᱾ ᱨᱚᱯᱚᱲ ᱟᱠᱟᱱᱟᱞᱤᱧ, ᱫᱟᱬᱟ ᱠᱟᱜᱼᱟ ᱞᱮ, ᱟᱨ ᱫᱟᱠᱟ ᱠᱚᱞᱮ ᱡᱚᱢ ᱠᱟᱜᱼᱟ ᱢᱤᱫ ᱴᱷᱮᱡ ᱫᱩᱲᱩᱵ ᱠᱟᱛᱮ᱾ ᱢᱟᱱᱮ ᱟᱹᱰᱤ ᱦᱟᱦᱟᱲᱟ ᱞᱤᱧ ᱵᱩᱡᱷᱟᱹᱣ ᱠᱮᱜᱼᱟ, ᱱᱩᱠᱤᱱ ᱦᱚᱲ ᱥᱟᱞᱟᱜ ᱞᱤᱧ ᱧᱮᱯᱮᱞ ᱞᱮᱱᱟ, ᱚᱱᱟ ᱦᱚᱸ ᱟᱹᱠᱤᱱᱟᱜ ᱯᱷᱟᱨᱢ ᱦᱟᱣᱩᱥ ᱨᱮ, ᱢᱮᱱᱫᱚ ᱵᱮᱛᱱᱚᱴᱤ ᱨᱮ᱾ ᱟᱹᱰᱤ ᱪᱮᱫ ᱞᱤᱧ ᱞᱟᱹᱭᱟ, ᱛᱟᱭᱚᱢ ᱛᱮᱞᱤᱧ ᱵᱟᱲᱟᱭᱮᱜᱼᱟ ᱛᱮᱦᱮᱧ ᱩᱛᱟᱹᱨ ᱱᱩᱠᱤᱱ ᱫᱚ ᱱᱩᱱ ᱢᱟᱨᱟᱝ ᱦᱚᱲ᱾ ᱦᱩᱭ ᱫᱟᱲᱮᱭᱟᱜᱼᱟ ᱩᱱᱠᱤᱱᱟᱜ ᱱᱚᱣᱟ ᱫᱚ ᱵᱚᱲᱚᱯᱚᱱ ᱠᱟᱱᱟ, ᱢᱟᱱᱮ ᱩᱱᱠᱤᱱ ᱦᱩᱭ ᱫᱟᱲᱮᱭᱟᱜᱼᱟ ᱵᱟᱲᱟᱭ ᱠᱟᱛᱮᱫ ᱵᱟᱹᱠᱤᱱ ᱞᱟᱹᱭ ᱥᱚᱫᱚᱨ ᱠᱟᱜᱼᱟ᱾ ᱪᱮᱫᱟᱜ ᱥᱮ ᱡᱩᱫᱤ ᱤᱧᱤᱧ ᱞᱟᱹᱭᱚᱜᱼᱟ ᱤᱧ ᱱᱩᱱ ᱢᱟᱨᱟᱝ ᱯᱚᱫᱽ ᱨᱮ ᱢᱤᱱᱟᱹᱧᱟ, ᱱᱩᱠᱩ ᱠᱚ ᱠᱟᱹᱴᱤᱡ ᱢᱟᱱᱮ ᱩᱱᱟᱹᱜ ᱠᱚᱢᱯᱷᱚᱨᱴᱮᱵᱚᱞ ᱵᱟᱠᱚ ᱵᱩᱡᱷᱟᱹᱣᱟ ᱟᱹᱞᱤᱧ ᱥᱟᱞᱟᱜ ᱠᱟᱹᱢᱤ ᱵᱟᱠᱷᱨᱟ᱾ ᱦᱩᱭ ᱫᱟᱲᱮᱭᱟᱜᱼᱟ ᱚᱱᱟ ᱦᱚᱸ᱾ ᱚᱱᱟ ᱫᱚ ᱟᱠᱚᱣᱟᱜ ᱵᱚᱲᱚᱯᱚᱱ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱜᱚᱢᱠᱮ, ᱠᱚᱝᱜᱨᱟᱪᱩᱞᱮᱥᱚᱱ᱾ ᱱᱚᱜᱼᱚᱭ ᱱᱩᱱ ᱢᱟᱨᱟᱝ ᱯᱚᱫᱽ ᱨᱮ ᱟᱹᱵᱤᱱ ᱠᱟᱹᱢᱤ ᱱᱤᱛ ᱦᱟᱸᱜ ᱵᱤᱱ ᱧᱟᱢ ᱠᱟᱜᱼᱟ᱾ ᱠᱟᱹᱢᱤ ᱛᱟᱵᱚᱱ ᱵᱤᱱ ᱢᱚᱱᱮ ᱮᱢ ᱠᱟᱛᱮᱫ, ᱟᱨᱦᱚᱸ ᱪᱮᱛᱟᱱ ᱥᱮᱫ ᱨᱟᱠᱟᱵ ᱵᱤᱱ᱾ ᱛᱚ ᱚᱱᱟ ᱵᱟᱨᱮᱛᱮ ᱦᱟᱸᱜ ᱠᱟᱹᱢᱤ ᱠᱚ ᱤᱫᱤ ᱠᱟᱛᱮᱫ ᱛᱟᱭᱚᱢ ᱛᱮᱵᱚᱱ ᱨᱚᱯᱚᱲᱟ᱾ ᱟᱹᱞᱤᱧᱟᱜ ᱠᱟᱛᱷᱟ ᱢᱟᱲᱟᱝ ᱞᱤᱧ ᱞᱟᱹᱭ ᱥᱚᱫᱚᱨ ᱞᱮᱜᱮ, ᱱᱩᱠᱤᱱ ᱜᱚᱢᱠᱮ ᱛᱤᱠᱤᱱ ᱥᱟᱞᱟᱜ ᱛᱤᱥ ᱞᱤᱧ ᱧᱮᱯᱮᱞ ᱞᱮᱱᱟ, ᱚᱠᱟ ᱞᱮᱠᱟ ᱨᱮᱞᱤᱧ ᱧᱮᱯᱮᱞ ᱞᱮᱱᱟ, ᱪᱮᱫ ᱠᱷᱟᱹᱛᱤᱨ ᱞᱮ ᱡᱚᱢ ᱠᱮᱜᱼᱟ ᱫᱟᱠᱟ ᱠᱚ᱾ ᱛᱚ ᱚᱱᱟ ᱠᱟᱛᱷᱟ ᱫᱚ ᱦᱩᱭᱩᱜ ᱠᱟᱱᱟ, ᱢᱤᱫ ᱚᱠᱛᱚ ᱠᱤᱪᱷᱩ ᱫᱤᱱ ᱞᱟᱦᱟ ᱨᱮᱱᱟᱜ ᱠᱟᱛᱷᱟ, ᱢᱤᱫᱴᱟᱝ ᱢᱮᱥᱮᱡᱽ ᱦᱤᱡᱩᱜ ᱠᱟᱱᱟ ᱟᱹᱞᱤᱧ ᱴᱷᱮᱡ᱾ ᱢᱮᱥᱮᱡᱽ ᱦᱮᱡ ᱮᱱᱟ ᱱᱚᱝᱠᱟ ᱡᱮ, "ᱜᱚᱢᱠᱮ, ᱟᱹᱵᱤᱱ ᱥᱟᱞᱟᱜ ᱢᱤᱫ ᱠᱟᱹᱢᱤ ᱨᱮᱱᱟᱜ ᱛᱟᱦᱮᱸ ᱠᱟᱱᱟ, ᱠᱟᱹᱢᱤ ᱫᱚ ᱢᱤᱫ ᱵᱷᱤᱰᱤᱭᱳ ᱠᱚ ᱥᱩᱴᱤᱝ ᱨᱮᱱᱟᱜ ᱛᱟᱦᱮᱸ ᱠᱟᱱᱟ, ᱟᱹᱵᱤᱱ ᱡᱩᱫᱤ ᱵᱤᱱ ᱦᱤᱡᱩᱜᱼᱟ ᱵᱟᱹᱨᱯᱟᱫᱟ ᱥᱮᱱ, ᱠᱟᱹᱴᱤᱡ ᱨᱚᱯᱚᱲ ᱦᱩᱭ ᱠᱚᱜᱼᱟ᱾" ᱢᱤᱫᱴᱟᱝ ᱰᱮᱴ ᱠᱚ ᱮᱢᱟᱞᱤᱧ ᱠᱟᱱᱟ, ᱟᱹᱞᱤᱧ ᱦᱚᱸᱞᱤᱧ ᱨᱮᱵᱮᱱᱚᱜ ᱠᱟᱱᱟ, ᱴᱷᱤᱠ ᱜᱮᱭᱟ᱾ ᱟᱨ ᱚᱱᱟ ᱢᱮᱥᱮᱡᱽ ᱫᱚ ᱢᱤᱫ ᱢᱮᱱᱮᱡᱚᱨ ᱯᱟᱦᱴᱟ ᱠᱷᱚᱱ ᱦᱤᱡᱩᱜ ᱠᱟᱱ ᱛᱟᱦᱮᱸᱜᱼᱟ᱾ ᱚᱱᱟ ᱢᱮᱱᱮᱡᱚᱨ ᱫᱚ ᱱᱩᱠᱤᱱᱤᱡ ᱢᱮᱱᱮᱡᱚᱨ, ᱟᱵᱚ ᱡᱮ ᱥᱤᱨᱤᱥ ᱪᱚᱱᱫᱨᱚ ᱢᱩᱨᱢᱩ ᱜᱚᱢᱠᱮ ᱛᱤᱠᱤᱱᱤᱡ ᱢᱮᱱᱮᱡᱚᱨ᱾ ᱟᱪᱪᱷᱟ, ᱤᱱᱟᱹ ᱛᱟᱭᱚᱢ ᱦᱟᱸᱜ ᱞᱤᱧ ᱪᱟᱞᱟᱜ ᱠᱟᱱᱟ ᱵᱟᱹᱨᱯᱟᱫᱟ, ᱨᱚᱯᱚᱲ ᱠᱟᱱᱟᱞᱮ᱾ ᱚᱸᱰᱮ ᱥᱤᱨᱤᱥ ᱪᱚᱱᱫᱨᱚ ᱢᱩᱨᱢᱩ ᱜᱚᱢᱠᱮ ᱛᱤᱠᱤᱱ ᱚᱸᱰᱮ ᱠᱤᱱ ᱛᱤᱸᱜᱩ ᱞᱮᱱᱟ, ᱚᱱᱟ ᱥᱟᱞᱟᱜ ᱛᱮ ᱟᱹᱠᱤᱱᱤᱡ ᱢᱮᱱᱮᱡᱚᱨ᱾ ᱟᱞᱮ ᱯᱮ ᱦᱚᱲ ᱜᱮᱞᱮ ᱨᱚᱯᱚᱲ ᱠᱟᱱᱟ ᱵᱟᱹᱨᱯᱟᱫᱟ ᱵᱟᱡᱟᱨ ᱪᱮᱛᱟᱱ ᱨᱮ᱾ ᱨᱚᱯᱚᱲ ᱵᱟᱲᱟ ᱠᱟᱛᱮ ᱰᱮᱴ ᱞᱮ ᱯᱷᱤᱠᱥ ᱮᱜᱼᱟ, ᱱᱚᱣᱟ ᱰᱮᱴ ᱦᱤᱞᱳᱜ ᱱᱚᱝᱠᱟ ᱠᱟᱛᱷᱟ ᱱᱚᱜ, ᱟᱹᱵᱤᱱ ᱚᱠᱛᱚ ᱚᱰᱚᱠ ᱵᱤᱱ, ᱱᱚᱝᱠᱟ ᱢᱤᱫ ᱵᱷᱤᱰᱤᱭᱳ ᱵᱚᱱ ᱠᱚᱨᱟᱣᱟ, ᱚᱱᱟ ᱥᱟᱞᱟᱜ ᱛᱮ ᱢᱤᱫᱴᱟᱝ ᱡᱚᱢ ᱧᱩ ᱯᱨᱳᱜᱨᱟᱢ ᱦᱚᱸ ᱢᱮᱱᱟᱜ ᱠᱟᱜᱼᱟ᱾ ᱴᱷᱤᱠ ᱜᱮᱭᱟ, ᱛᱚᱵᱮ ᱟᱹᱞᱤᱧ ᱞᱤᱧ ᱚᱰᱚᱠ ᱮᱱᱟ ᱚᱲᱟᱜ ᱠᱷᱚᱡ᱾ ᱚᱱᱠᱟ ᱜᱮ ᱰᱮᱴ ᱡᱟᱦᱟᱸ ᱰᱮᱴ ᱨᱮᱠᱚ ᱞᱟᱹᱭᱟᱫ ᱞᱤᱧ ᱛᱟᱦᱮᱸᱜᱼᱟ, ᱢᱤᱫᱴᱟᱝ ᱯᱷᱟᱨᱢ ᱦᱟᱣᱩᱥ ᱞᱤᱧ ᱪᱟᱞᱟᱣᱮᱱᱟ ᱵᱮᱛᱱᱚᱴᱤ ᱨᱮᱱᱟᱜ, ᱚᱱᱟ ᱫᱚ ᱦᱟᱸᱜ ᱩᱱᱠᱩᱣᱟᱜ ᱠᱟᱱᱟ, ᱥᱤᱨᱤᱥ ᱪᱚᱱᱫᱨᱚ ᱢᱩᱨᱢᱩ ᱜᱚᱢᱠᱮ ᱛᱟᱠᱚᱣᱟᱜ ᱯᱷᱟᱨᱢ ᱦᱟᱣᱩᱥ᱾ ᱚᱸᱰᱮ ᱦᱟᱸᱜ ᱟᱹᱠᱤᱱ ᱨᱤᱱ ᱢᱟᱱᱮ ᱢᱤᱥᱮᱥ ᱦᱚᱸᱠᱤᱱ ᱦᱮᱡ ᱞᱮᱱᱟ, ᱢᱟᱰᱟᱢ ᱛᱟᱹᱠᱤᱱ, ᱟᱨ ᱚᱱᱟ ᱥᱟᱞᱟᱜ ᱛᱮ ᱟᱹᱠᱤᱱ ᱨᱤᱱ ᱜᱤᱫᱽᱨᱟᱹ ᱠᱚ ᱟᱨ ᱵᱟᱝ ᱵᱤᱴᱤ ᱛᱟᱠᱚ, ᱩᱱᱠᱩ ᱠᱚᱠᱚ ᱦᱮᱡ ᱞᱮᱱ ᱜᱮᱭᱟ᱾ ᱟᱹᱰᱤ ᱠᱩᱥᱤ ᱨᱮᱱᱟᱜ ᱠᱟᱛᱷᱟ᱾ ᱟᱫᱚ ᱦᱮᱡ ᱵᱟᱲᱟ ᱠᱟᱛᱮᱫ ᱦᱟᱸᱜ ᱚᱸᱰᱮ ᱡᱚᱢ ᱧᱩ ᱡᱟᱦᱟᱸ ᱵᱮᱱᱟᱣ ᱨᱮᱱᱟᱜ ᱛᱟᱦᱮᱸ ᱠᱟᱱᱟ, ᱚᱱᱟ ᱠᱚ ᱦᱟᱸᱜ ᱵᱮᱱᱟᱣ ᱵᱟᱲᱟ ᱦᱩᱭᱱᱟ᱾ ᱤᱱᱟᱹ ᱛᱟᱭᱚᱢ ᱟᱞᱮᱭᱟᱜ ᱡᱟᱦᱟᱸ ᱠᱟᱹᱢᱤ ᱛᱟᱦᱮᱸ ᱠᱟᱱᱟ ᱢᱤᱫᱴᱟᱝ ᱵᱷᱤᱰᱤᱭᱳ ᱥᱩᱴ ᱨᱮᱱᱟᱜ, ᱚᱱᱟ ᱵᱷᱤᱰᱤᱭᱳ ᱠᱚᱞᱮ ᱥᱩᱴ ᱠᱮᱜᱼᱟ᱾ ᱚᱱᱟᱨᱮ ᱟᱹᱞᱤᱧ ᱠᱳᱨᱤᱭᱳᱜᱨᱟᱯᱷᱟᱨ ᱞᱮᱠᱟᱛᱮ ᱟᱹᱞᱤᱧ ᱦᱟᱸᱜ ᱞᱤᱧ ᱠᱟᱹᱢᱤ ᱵᱟᱲᱟ ᱠᱮᱜᱼᱟ᱾ ᱠᱟᱹᱢᱤ ᱵᱟᱲᱟ ᱠᱟᱛᱮ ᱢᱚᱴᱟᱢᱩᱴᱤ ᱟᱹᱰᱤ ᱠᱩᱥᱤ ᱵᱩᱡᱷᱟᱹᱣᱮᱱᱟ᱾ ᱟᱨ ᱢᱤᱫᱴᱟᱝ ᱢᱟᱱᱮ ᱠᱷᱟᱥ ᱠᱟᱛᱷᱟ ᱫᱚ ᱦᱩᱭᱩᱜ ᱠᱟᱱᱟ, ᱱᱩᱠᱤᱱ ᱜᱚᱢᱠᱮ ᱛᱟᱹᱠᱤᱱ ᱩᱱ ᱢᱟᱨᱟᱝ ᱯᱚᱫᱽ ᱨᱮ ᱢᱮᱱᱟᱜ ᱠᱤᱱᱟ, ᱛᱚ ᱩᱱᱠᱤᱱ ᱱᱤᱡᱮ, ᱪᱮᱫ ᱞᱤᱧ ᱞᱟᱹᱭᱟ, ᱰᱤᱳᱯᱤ, ᱢᱟᱱᱮ ᱟᱹᱠᱤᱱ ᱱᱤᱡᱮ ᱠᱮᱢᱮᱨᱟ ᱠᱤᱱ ᱥᱟᱵ ᱠᱮᱜᱼᱟ, ᱚᱱᱟ ᱠᱟᱹᱢᱤ ᱦᱚᱸ ᱯᱩᱨᱟᱹ ᱯᱟᱨᱯᱷᱮᱠᱴ ᱠᱤᱱ ᱵᱟᱲᱟᱭᱟ᱾ ᱜᱚᱢᱠᱮ, ᱤᱠᱟᱹ ᱞᱤᱧ ᱠᱷᱚᱡᱚᱜᱼᱟ, ᱟᱹᱞᱤᱧ ᱞᱤᱧ ᱞᱟᱹᱭᱮᱜᱼᱟ ᱱᱚᱣᱟ ᱠᱷᱟᱹᱛᱤᱨ, ᱟᱹᱞᱤᱧᱟᱜ ᱮᱠᱥᱯᱤᱨᱤᱭᱮᱱᱥ, ᱟᱹᱞᱤᱧ ᱥᱟᱞᱟᱜ ᱱᱚᱣᱟ ᱮᱠᱥᱯᱤᱨᱤᱭᱮᱱᱥ ᱦᱩᱭ ᱟᱠᱟᱱᱟ, ᱚᱱᱟ ᱠᱷᱟᱹᱛᱤᱨ ᱞᱤᱧ ᱞᱟᱹᱭ ᱥᱚᱫᱚᱨᱮᱜᱼᱟ᱾ ᱟᱞᱚᱵᱤᱱ ᱟᱹᱲᱤᱥᱚᱜᱼᱟ᱾ ᱛᱚ ᱦᱩᱰᱤᱧ ᱵᱚᱭᱦᱟ ᱦᱤᱥᱟᱹᱵ ᱛᱮ ᱤᱠᱟᱹ ᱠᱟᱹᱞᱤᱧ ᱵᱤᱱ, ᱞᱟᱹᱭᱮᱜᱼᱟ ᱞᱤᱧ ᱟᱹᱵᱤᱱ ᱵᱤᱥᱚᱭ ᱛᱮ, ᱪᱮᱫᱟᱜ ᱥᱮ ᱟᱹᱵᱤᱱ ᱥᱟᱞᱟᱜ ᱟᱹᱞᱤᱧ ᱞᱤᱧ ᱢᱮᱥᱟ ᱟᱠᱟᱱᱟ᱾ ᱡᱩᱫᱤ ᱱᱚᱣᱟ ᱵᱷᱤᱰᱤᱭᱳ ᱵᱤᱱ ᱧᱮᱞᱮᱜᱼᱟ, ᱟᱨ ᱤᱠᱟᱹ ᱞᱤᱧ ᱠᱷᱚᱡᱚᱜᱼᱟ᱾ ᱛᱚ ᱱᱩᱠᱤᱱ ᱥᱟᱱᱛᱟᱲ ᱨᱚᱲ ᱠᱚ ᱯᱩᱨᱟᱹ ᱵᱷᱟᱹᱜᱤ, ᱡᱚᱛᱚᱱᱟᱜ ᱜᱮ ᱟᱵᱚ ᱞᱳᱠᱟᱞ ᱦᱚᱲ ᱞᱮᱠᱟ ᱚᱱᱠᱟ ᱜᱮᱠᱤᱱ ᱧᱮᱞᱚᱜᱼᱟ᱾ ᱪᱮᱫ ᱦᱚᱸ ᱢᱟᱱᱮ ᱩᱱᱟᱹᱜ ᱡᱮ ᱩᱱᱟᱹᱜ ᱪᱮᱛᱟᱱ ᱨᱮ ᱢᱮᱱᱟᱜ ᱠᱟᱜ ᱠᱤᱱᱟ, ᱩᱱ ᱢᱟᱨᱟᱝ ᱯᱳᱥᱴ ᱨᱮ ᱢᱮᱱᱟᱜ ᱠᱟᱜ ᱠᱤᱱᱟ, ᱚᱱᱟ ᱤᱫᱤ ᱠᱟᱛᱮ ᱜᱚᱨᱚᱵ ᱯᱷᱚᱨᱚᱵ ᱪᱮᱫ ᱦᱚᱸ ᱵᱟᱝᱟ᱾ ᱡᱚᱛᱚ ᱦᱚᱲ ᱜᱮ, ᱟᱹᱠᱤᱱ ᱨᱮᱱ ᱢᱤᱥᱮᱥ ᱡᱟᱦᱟᱸᱭ ᱢᱮᱰᱟᱢ ᱛᱟᱹᱠᱤᱱ, ᱩᱱᱠᱤᱱ ᱦᱚᱸ ᱟᱹᱞᱤᱧᱟᱜ ᱵᱷᱤᱰᱤᱭᱳ ᱠᱚᱠᱤᱱ ᱧᱮᱞ ᱵᱟᱲᱟᱭ ᱜᱮᱭᱟ, ᱚᱱᱟ ᱦᱚᱸᱠᱤᱱ ᱞᱟᱹᱭ ᱥᱚᱫᱚᱨ ᱠᱟᱜᱼᱟ᱾ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱛᱟᱨᱯᱚᱨᱮ ᱦᱟᱸᱜ ᱞᱮ ᱥᱩᱴᱤᱝ ᱠᱮᱜᱼᱟ᱾ ᱥᱩᱴᱤᱝ ᱢᱟ ᱵᱟᱲᱟᱭ ᱜᱮᱭᱟᱵᱚᱱ, ᱚᱠᱟᱨᱮ ᱵᱟᱹᱫᱽ ᱫᱷᱟᱨᱮ, ᱚᱠᱟᱨᱮ ᱜᱟᱡᱟᱲ ᱫᱷᱟᱨᱮ, ᱤᱱᱟᱹ ᱠᱚᱨᱮ ᱜᱮᱵᱚᱱ ᱥᱩᱴᱤᱝᱟ᱾ ᱚᱱᱟ ᱠᱚᱨᱮ ᱦᱚᱸ ᱟᱹᱠᱤᱱ ᱜᱮ ᱰᱤᱳᱯᱤ, ᱟᱹᱠᱤᱱ ᱜᱮ ᱡᱚᱛᱚᱱᱟᱜ᱾ ᱦᱟᱱᱟ ᱵᱟᱸᱫᱽ ᱟᱲᱮ ᱥᱮᱫ ᱞᱮ ᱪᱟᱞᱟᱣᱮᱱᱟ, ᱵᱟᱹᱫᱽ ᱫᱷᱟᱨᱮ ᱠᱚᱨᱮ ᱞᱮ ᱥᱩᱴᱤᱝ ᱠᱮᱜᱼᱟ᱾ ᱟᱹᱰᱤ ᱠᱩᱥᱤ ᱨᱮᱱᱟᱜ ᱠᱟᱛᱷᱟ᱾ ᱥᱩᱴᱤᱝ ᱵᱟᱲᱟ ᱠᱟᱛᱮ ᱡᱮᱦᱳ ᱦᱮᱡ ᱮᱱᱟᱞᱮ, ᱦᱮᱡ ᱮᱱᱟᱞᱮ ᱚᱲᱟᱜ ᱛᱮ᱾ ᱚᱲᱟᱜ ᱛᱮ ᱦᱮᱡ ᱵᱟᱲᱟ ᱠᱟᱛᱮ ᱟᱫᱚ ᱡᱚᱢ ᱵᱟᱲᱟ ᱠᱮᱜᱼᱟ ᱞᱮ᱾ ᱡᱚᱢ ᱵᱟᱲᱟ ᱠᱟᱛᱮ ᱡᱮᱦᱳ ᱟᱫᱚ ᱡᱮ ᱡᱟᱦᱟᱨ ᱞᱮ ᱪᱟᱞᱟᱜ ᱮᱱᱟ᱾ ᱟᱹᱠᱤᱱ ᱦᱚᱸᱠᱤᱱ ᱞᱟᱹᱭᱮᱫ ᱛᱟᱦᱮᱸᱜᱼᱟ, ᱠᱟᱹᱢᱤ ᱦᱮᱱᱟᱜ ᱠᱟᱜᱼᱟ ᱦᱟᱸᱜ, ᱪᱷᱩᱴᱤ ᱠᱚ ᱵᱟᱹᱱᱩᱜ ᱠᱟᱜᱼᱟ, ᱟᱞᱮ ᱫᱚ ᱱᱚᱜᱼᱚ ᱱᱚᱝᱠᱟ ᱡᱟᱦᱟᱸ ᱛᱤᱥ ᱨᱮ ᱪᱷᱩᱴᱤ ᱠᱚᱞᱮ ᱧᱟᱢᱮᱫ ᱠᱷᱟᱱ ᱱᱚᱝᱠᱟ ᱞᱮ ᱦᱤᱡᱩᱜ ᱠᱟᱱᱟ᱾ ᱛᱚ ᱟᱹᱰᱤ ᱠᱩᱥᱤ ᱨᱮᱱᱟᱜ ᱠᱟᱛᱷᱟ᱾ ᱟᱫᱚ ᱱᱚᱜᱼᱚᱭ ᱱᱚᱝᱠᱟ ᱜᱮ ᱩᱱᱠᱤᱱ ᱥᱟᱞᱟᱜ ᱧᱮᱯᱮᱞ, ᱢᱤᱫ ᱫᱤᱱ ᱯᱷᱩᱞ ᱰᱮ ᱩᱱᱠᱤᱱ ᱥᱟᱞᱟᱜ ᱞᱤᱧ ᱛᱟᱦᱮᱸ ᱠᱟᱱᱟ᱾ ᱤᱱᱟᱹ ᱢᱟᱲᱟᱝ ᱨᱮ ᱡᱟᱥᱴ ᱦᱩᱰᱤᱧ ᱧᱚᱜ ᱢᱤᱴᱤᱝ, ᱟᱨ ᱯᱷᱩᱞ ᱰᱮ ᱦᱤᱞᱳᱜ ᱫᱚ ᱵᱷᱟᱹᱜᱤ ᱧᱚᱜ ᱨᱚᱯᱚᱲ ᱠᱚ ᱟᱨ ᱮᱱᱴᱟᱨᱴᱮᱱᱢᱮᱱᱴ ᱠᱚ ᱟᱨ ᱵᱟᱝ ᱡᱚᱢ ᱧᱩ ᱠᱚ, ᱚᱱᱟ ᱠᱚ ᱵᱷᱟᱹᱜᱤ ᱦᱩᱭᱱᱟ᱾ ᱟᱨᱦᱚᱸ ᱟᱠᱚᱣᱟᱜ ᱯᱷᱟᱨᱢ ᱦᱟᱣᱩᱥ ᱠᱚ ᱞᱤᱢᱵᱩ ᱠᱚᱞᱤᱧ ᱟᱹᱜᱩ ᱛᱚᱨᱟ ᱞᱮᱜᱼᱟ, ᱱᱩᱱ ᱢᱟᱨᱟᱝ ᱢᱟᱨᱟᱝ ᱞᱤᱢᱵᱩ, ᱢᱟᱱᱮ ᱪᱤᱠᱟᱹᱛᱮ ᱛᱟᱨ ᱠᱚ ᱦᱟᱨᱟ ᱦᱚᱪᱚ ᱠᱟᱜᱼᱟ, ᱦᱟᱭᱵᱨᱤᱰ ᱞᱤᱢᱵᱩ ᱠᱷᱩᱵ ᱢᱟᱨᱟᱝ ᱢᱟᱨᱟᱝ᱾ ᱛᱚ ᱱᱚᱜᱼᱚᱭ ᱱᱚᱣᱟ ᱦᱩᱭᱩᱜ ᱠᱟᱱᱟ ᱩᱱᱠᱤᱱ ᱥᱟᱞᱟᱜ ᱠᱤᱪᱷᱩᱜᱟᱱ ᱯᱚᱞ, ᱠᱤᱪᱷᱩᱜᱟᱱ ᱢᱟᱱᱮ ᱚᱠᱛᱚ ᱞᱤᱧ ᱵᱤᱛᱟᱹᱣ ᱠᱟᱜᱼᱟ ᱱᱩᱠᱤᱱ ᱜᱚᱢᱠᱮ ᱛᱟᱹᱠᱤᱱ ᱥᱟᱞᱟᱜ, ᱡᱟᱦᱟᱸᱭ ᱱᱤᱛᱚᱜ ᱩᱱ ᱢᱟᱨᱟᱝ ᱯᱚᱫᱽ ᱨᱮ, ᱵᱷᱟᱨᱚᱛ ᱫᱤᱥᱚᱢ ᱨᱮ ᱩᱱ ᱢᱟᱨᱟᱝ ᱯᱚᱫᱽ ᱨᱮ RBI deputy governor. RBI deputy governor ᱫᱚ ᱜᱚᱢᱠᱮ ᱠᱚ, ᱡᱟᱦᱟᱸᱭ ᱠᱚᱵᱚᱱ ᱵᱟᱲᱟᱭᱟ ᱵᱮᱥ ᱠᱟᱛᱷᱟ ᱜᱮ, ᱡᱟᱦᱟᱸᱭ ᱠᱚ ᱵᱟᱵᱚᱱ ᱵᱟᱲᱟᱭᱟ ᱢᱤᱫᱴᱟᱝ ᱥᱤᱢᱯᱚᱞ ᱞᱮᱝᱜᱩᱭᱮᱡᱽ ᱛᱤᱧ ᱵᱩᱡᱷᱟᱹᱣ ᱦᱚᱪᱚᱭᱮᱫ ᱯᱮ ᱛᱟᱵᱚᱱᱟ ᱟᱹᱛᱩ ᱫᱤᱥᱚᱢ ᱨᱮᱱ ᱦᱚᱲ ᱠᱚ᱾ ᱢᱟᱱᱮ ᱦᱟᱸᱜ ᱴᱟᱠᱟ ᱯᱩᱭᱥᱟᱹ ᱨᱮᱱᱟᱜ ᱡᱟᱦᱟᱸ ᱛᱤᱱᱟᱹᱜ ᱜᱮ ᱱᱚᱜᱼᱚᱭ ᱡᱮ ᱵᱮᱝᱠ ᱠᱚᱨᱮ ᱡᱟᱦᱟᱸ ᱛᱤᱱᱟᱹᱜ ᱠᱟᱹᱢᱤ ᱪᱟᱞᱟᱜ ᱠᱟᱱᱟ, ᱨᱩᱞ ᱨᱮᱜᱩᱞᱮᱥᱚᱱ ᱡᱟᱦᱟᱸ ᱠᱚ ᱦᱤᱡᱩᱜ ᱠᱟᱱᱟ, ᱨᱮᱸᱜᱮᱡ ᱦᱚᱲ ᱵᱟᱠᱷᱨᱟ ᱚᱠᱟ ᱞᱮᱠᱟ, ᱠᱤᱥᱟᱹᱬ ᱦᱚᱲ ᱵᱟᱠᱷᱨᱟ ᱚᱠᱟ ᱞᱮᱠᱟ, ᱞᱳᱱ ᱯᱷᱳᱱ ᱚᱠᱟ ᱞᱮᱠᱟ, ᱪᱮᱫ ᱛᱤᱱᱟᱹᱜ ᱯᱟᱨᱥᱮᱱᱴᱮᱡᱽ, ᱱᱚᱜᱼᱚ ᱱᱚᱣᱟ ᱠᱚ ᱥᱟᱱᱟᱢ ᱞᱮᱠᱟᱱᱟᱜ ᱱᱩᱜᱼᱩ ᱱᱩᱠᱩ ᱠᱚᱜᱮ, ᱱᱚᱜᱼᱚᱭ ᱡᱮ ᱢᱟᱨᱟᱝ ᱢᱟᱨᱟᱝ ᱯᱚᱫᱽ ᱨᱮ ᱡᱟᱦᱟᱸᱭ ᱠᱚᱠᱚ ᱫᱩᱲᱩᱵ ᱠᱟᱱᱟ, ᱩᱱᱠᱩ ᱠᱚᱜᱮ ᱱᱚᱣᱟ ᱠᱚᱫᱚ ᱱᱤᱭᱚᱢ ᱠᱚ, ᱟᱹᱭᱤᱱ ᱠᱟᱹᱱᱩᱱ ᱠᱚᱫᱚ ᱠᱚ ᱵᱮᱱᱟᱣᱮᱫᱼᱟ ᱵᱮᱝᱠ ᱨᱮᱱᱟᱜ᱾ ᱛᱚ ᱟᱨ ᱱᱩᱠᱤᱱ ᱚᱱᱟ ᱯᱚᱫᱽ ᱨᱮ ᱦᱟᱸᱜ ᱱᱚᱣᱟ 9 ᱛᱟᱹᱨᱤᱠᱷ ᱠᱷᱚᱱ ᱠᱟᱹᱢᱤ ᱠᱤᱱ ᱡᱚᱭᱮᱱᱟ, 3 ᱵᱚᱪᱷᱚᱨ ᱵᱟᱠᱷᱨᱟ ᱚᱱᱟ ᱯᱚᱫᱽ ᱨᱮᱠᱤᱱ ᱛᱟᱦᱮᱱᱟ᱾ ᱤᱱᱟᱹ ᱢᱟᱲᱟᱝ ᱨᱮᱦᱚᱸ ᱟᱹᱰᱤ ᱢᱟᱨᱟᱝ ᱢᱟᱨᱟᱝ ᱯᱚᱫᱽ ᱨᱮᱠᱤᱱ ᱛᱟᱦᱮᱸ ᱠᱟᱱᱟ᱾ ᱟᱹᱰᱤ ᱠᱩᱥᱤ ᱨᱮᱱᱟᱜ ᱠᱟᱛᱷᱟ᱾ ᱟᱫᱚ ᱜᱚᱢᱠᱮ ᱛᱤᱠᱤᱱ ᱴᱷᱮᱱ ᱱᱟᱥᱮᱱᱟᱜ ᱤᱧ ᱱᱮᱦᱚᱨᱚᱜᱼᱟ ᱱᱤᱱᱟᱹᱜ ᱜᱮ᱾ ᱟᱫᱚ ᱜᱚᱢᱠᱮ, ᱟᱯᱮ ᱢᱟ ᱦᱟᱸᱜ ᱱᱚᱜᱼᱚ ᱱᱚᱝᱠᱟ ᱢᱟᱨᱟᱝ ᱯᱚᱫᱽ ᱨᱮ ᱢᱮᱱᱟᱜ ᱯᱮ ᱛᱟᱵᱚᱱᱟ, ᱟᱯᱮ ᱪᱮᱛᱟᱱ ᱨᱮ ᱟᱹᱰᱤᱜᱟᱱ ᱠᱤᱪᱷᱩ ᱛᱟᱦᱮᱱ ᱠᱟᱱ ᱜᱮᱭᱟ, ᱟᱯᱮᱭᱟᱜ ᱯᱟᱣᱟᱨ ᱠᱚ ᱛᱟᱦᱮᱱ ᱠᱟᱱ ᱜᱮᱭᱟ᱾ ᱟᱫᱚ ᱚᱱᱟ ᱯᱟᱣᱟᱨ ᱦᱤᱥᱟᱹᱵ ᱛᱮ ᱠᱤᱪᱷᱩᱜᱟᱱ ᱡᱩᱫᱤ ᱨᱮᱸᱜᱮᱡ ᱦᱚᱲ ᱠᱚ ᱵᱟᱠᱷᱨᱟ ᱦᱚᱸ ᱴᱟᱠᱟ ᱯᱩᱭᱥᱟᱹ ᱟᱨ ᱵᱟᱝ ᱱᱚᱜᱼᱚ ᱱᱚᱝᱠᱟ ᱞᱳᱱ ᱯᱷᱮᱥᱤᱞᱤᱴᱤ ᱠᱚ ᱟᱨ ᱵᱟᱝ ᱱᱚᱜᱼᱚᱭ ᱡᱮ ᱤᱱᱴᱟᱨᱮᱥᱴ ᱠᱚ ᱟᱨ ᱵᱟᱝ ᱡᱟᱦᱟᱱᱟᱜ ᱠᱚᱜᱮ ᱱᱚᱜᱼᱚ ᱱᱚᱝᱠᱟ ᱥᱠᱤᱢ ᱠᱚ ᱠᱤᱪᱷᱩ ᱟᱹᱜᱩᱭ ᱛᱟᱵᱚᱱ ᱯᱮ, ᱡᱟᱦᱟᱸ ᱠᱚ ᱠᱷᱟᱹᱛᱤᱨ ᱨᱮᱸᱜᱮᱡ ᱦᱚᱲ ᱠᱚ ᱱᱟᱥᱮᱱᱟᱜ ᱠᱚ ᱩᱯᱠᱟᱹᱨ ᱫᱟᱲᱮᱭᱟᱜᱼᱟ᱾ ᱪᱮᱫᱟᱜ ᱥᱮ ᱦᱩᱰᱤᱧ ᱧᱚᱜ ᱮᱠᱥᱯᱤᱨᱤᱭᱮᱱᱥ ᱞᱤᱧ ᱞᱟᱹᱭᱮᱜᱼᱟ, ᱟᱹᱞᱤᱧ ᱥᱟᱞᱟᱜ ᱚᱱᱠᱟ ᱜᱷᱚᱴᱚᱱᱟ ᱜᱷᱚᱴᱟᱣ ᱞᱮᱱᱟ᱾ 2018 ᱢᱚᱥᱤᱭᱟ ᱨᱮ ᱪᱮᱫ ᱪᱚᱝ ᱤᱭᱩᱴᱩᱵᱽ ᱨᱮ ᱟᱬᱜᱚ ᱞᱟᱦᱟᱨᱮ ᱵᱤᱴᱮᱠ ᱡᱚᱠᱷᱚᱱ ᱞᱤᱧ ᱠᱚᱢᱯᱞᱤᱴ ᱞᱮᱜᱼᱟ, ᱤᱱᱟᱹ ᱚᱠᱛᱚ ᱨᱮ ᱟᱹᱞᱤᱧ ᱴᱷᱮᱱ ᱴᱟᱠᱟ ᱯᱩᱭᱥᱟᱹ ᱵᱟᱝ ᱛᱟᱦᱮᱸ ᱠᱟᱱᱟ, ᱵᱟᱵᱟ ᱦᱚᱸᱭ ᱵᱚᱸᱜᱟ ᱛᱟᱞᱟ ᱞᱮᱱᱟᱭ᱾ ᱤᱱᱟᱹ ᱚᱠᱛᱚ ᱨᱮ ᱠᱤᱪᱷᱩᱜᱟᱱ ᱵᱤᱡᱽᱱᱮᱥ ᱠᱚᱨᱟᱣ ᱵᱟᱠᱷᱨᱟ ᱵᱮᱝᱠ ᱛᱮᱞᱤᱧ ᱪᱟᱞᱟᱣ ᱞᱮᱱᱟ᱾ ᱟᱹᱞᱤᱧ ᱞᱤᱧ ᱵᱷᱟᱹᱵᱤ ᱞᱮᱜᱼᱟ, ᱟᱞᱮᱭᱟᱜ ᱯᱟᱴᱟ ᱠᱚ ᱫᱮᱠᱷᱟᱣ ᱠᱟᱛᱮ ᱞᱳᱱ ᱡᱟᱹᱥᱛᱤ ᱵᱟᱝᱟ, 30,000 ᱠᱚᱠᱚᱭ ᱞᱤᱧ ᱪᱟᱞᱟᱣ ᱞᱮᱱᱟ᱾ ᱚᱱᱟ ᱯᱟᱴᱟ ᱯᱚᱛᱚᱨ ᱫᱮᱠᱷᱟᱣ ᱠᱟᱛᱮ ᱥᱟᱨᱴᱤᱯᱷᱤᱠᱮᱴ ᱠᱚᱞᱤᱧ ᱤᱫᱤ ᱞᱮᱜᱼᱟ ᱞᱮ, "ᱜᱚᱢᱠᱮ, ᱟᱨ 30,000 ᱜᱟᱱ ᱞᱳᱱ ᱤᱢᱟᱹᱧ ᱯᱮ᱾" ᱩᱱ ᱡᱚᱠᱷᱚᱱ ᱫᱚ ᱠᱨᱩᱥᱤ ᱨᱩᱬ ᱠᱚ ᱮᱢᱚᱜ ᱠᱟᱱ ᱛᱟᱦᱮᱸᱜᱼᱟ᱾ ᱟᱫᱚᱞᱤᱧ ᱮᱢᱟᱜ ᱠᱚᱣᱟ, ᱩᱱᱠᱩ ᱪᱮᱫ ᱠᱚ ᱛᱟᱨ ᱠᱚ ᱧᱮᱞ ᱵᱟᱲᱟ ᱠᱮᱜᱼᱟ ᱠᱚ, ᱠᱚᱭᱚᱜ ᱵᱟᱲᱟ ᱟᱹᱫᱤᱧᱟ ᱞᱟᱛᱟᱨ ᱠᱷᱚᱱ ᱪᱮᱛᱟᱱ ᱫᱷᱟᱹᱵᱤᱡ ᱠᱚ ᱞᱟᱹᱭ, "ᱪᱮᱫ ᱠᱚᱢ ᱪᱤᱠᱟᱹᱭᱟ?" ᱤᱧ ᱞᱟᱹᱭ, "ᱪᱮᱫ ᱦᱚᱸ ᱵᱟᱹᱧ ᱪᱤᱠᱟᱹᱭᱮᱜᱼᱟ᱾" "ᱦᱟᱞᱟᱭᱟᱢ ᱪᱤᱠᱟᱹᱛᱮ?" ᱤᱧ ᱞᱟᱹᱭᱟ, "ᱦᱟᱞᱟᱭ ᱜᱤᱭᱟᱹᱧ ᱡᱟᱦᱟᱸ ᱞᱮᱠᱟ ᱨᱮᱜᱮ, ᱤᱧ ᱞᱳᱱ ᱤᱢᱟᱹᱧ ᱯᱮ ᱥᱮ, ᱤᱧ ᱢᱟ ᱱᱚᱣᱟ ᱠᱟᱹᱢᱤ ᱨᱤᱧ ᱞᱟᱜᱟᱣ ᱞᱟᱹᱜᱤᱫ᱾" ᱟᱫᱚ ᱪᱮᱫ ᱠᱚ ᱛᱟᱨ ᱠᱚ ᱵᱷᱟᱹᱵᱤ ᱠᱮᱜᱼᱟ, ᱪᱮᱫ ᱦᱚᱸ ᱨᱮᱥᱯᱚᱱᱥ ᱵᱟᱠᱚ ᱮᱢᱟᱫᱤᱧᱟ᱾ ᱢᱮᱛᱟᱫᱤᱧᱟ ᱠᱚ, "ᱫᱩ ᱪᱟᱞᱟᱜ ᱢᱮ, ᱟᱨ ᱚᱱᱟ ᱧᱮᱞᱟᱞᱮ, ᱧᱮᱞ ᱠᱟᱛᱮ ᱞᱮ ᱠᱷᱚᱵᱚᱨᱟᱢᱟ᱾" ᱚᱱᱮ ᱚᱱᱠᱟ ᱮᱲᱮ ᱠᱤᱫᱤᱧᱟ ᱠᱚ, ᱜᱮᱸᱰᱟᱣ ᱠᱤᱫᱤᱧᱟ ᱠᱚ᱾ ᱟᱫᱚ ᱩᱱ ᱡᱚᱠᱷᱟᱜ ᱟᱹᱰᱤ ᱫᱩᱠ ᱤᱧ ᱵᱩᱡᱷᱟᱹᱣ ᱠᱮᱜᱼᱟ, ᱢᱟᱱᱮ ᱵᱮᱝᱠ ᱯᱟᱥᱴᱟ ᱠᱷᱚᱱ ᱨᱮᱸᱜᱮᱡ ᱦᱚᱲ ᱵᱟᱠᱷᱨᱟ ᱫᱚ ᱪᱮᱫ ᱦᱚᱸ ᱚᱱᱠᱟ ᱯᱷᱮᱥᱤᱞᱤᱴᱤ ᱵᱟᱹᱱᱩᱜᱼᱟ ᱨᱮᱸᱜᱮᱡ ᱦᱚᱲ ᱵᱟᱠᱷᱨᱟ ᱫᱚ᱾ ᱡᱟᱦᱟᱸ ᱛᱤᱱᱟᱹᱜ ᱜᱮ ᱱᱚᱜᱼᱚᱭ ᱡᱮ ᱡᱟᱦᱟᱸ ᱛᱤᱱᱟᱹᱜ ᱥᱠᱤᱢ ᱦᱤᱡᱩᱜ ᱠᱟᱱᱟ, ᱱᱚᱣᱟ ᱫᱚ ᱨᱮᱸᱜᱮᱡ ᱦᱚᱲᱟᱜ ᱧᱩᱛᱩᱢ ᱛᱮ ᱦᱤᱡᱩᱜ ᱠᱟᱱᱟ, ᱢᱮᱱᱠᱷᱟᱱ ᱱᱚᱣᱟ ᱨᱮᱱᱟᱜ ᱯᱷᱟᱭᱫᱟ ᱫᱚ ᱠᱤᱥᱟᱹᱬ ᱦᱚᱲ ᱠᱚ ᱦᱟᱛᱟᱣᱟ, ᱨᱮᱸᱜᱮᱡ ᱦᱚᱲ ᱫᱚ ᱵᱟᱠᱚ ᱦᱟᱛᱟᱣ ᱫᱟᱲᱮᱭᱟᱜᱼᱟ᱾ ᱨᱮᱸᱜᱮᱡ ᱦᱚᱲ ᱫᱚ ᱪᱤᱠᱟᱹᱛᱮ ᱦᱟᱛᱟᱣᱟᱭ? ᱥᱩᱠᱚᱱᱭᱟ ᱥᱚᱢᱨᱩᱫᱷᱤ ᱡᱳᱡᱚᱱᱟ ᱨᱮ ᱨᱮᱸᱜᱮᱡ ᱦᱚᱲ ᱢᱤᱫᱴᱟᱝ ᱯᱩᱭᱥᱟᱹᱭ ᱫᱚᱦᱚ ᱫᱟᱲᱮᱭᱟᱜᱼᱟ? ᱯᱩᱭᱥᱟᱹ ᱟᱡ ᱪᱚᱲᱟᱜ ᱟᱭ ᱪᱤᱠᱟᱹᱛᱮ, ᱫᱚᱦᱚᱭᱟᱭ ᱪᱤᱠᱟᱹᱛᱮ? ᱚᱴᱚᱞ ᱯᱮᱱᱥᱚᱱ ᱡᱳᱡᱚᱱᱟ ᱨᱮ ᱨᱮᱸᱜᱮᱡ ᱦᱚᱲ ᱯᱩᱭᱥᱟᱹᱭ ᱫᱚᱦᱚ ᱫᱟᱲᱮᱭᱟᱜᱼᱟᱭ? ᱵᱟᱭ ᱫᱚᱦᱚ ᱫᱟᱲᱮᱭᱟᱜᱼᱟ᱾ ᱢᱟᱱᱮ, ᱟᱵᱚ ᱵᱚᱱ ᱵᱷᱟᱹᱵᱤᱜᱼᱟ ᱫᱚᱦᱚ ᱫᱟᱲᱮᱭᱟᱜᱼᱟ, ᱵᱟᱠᱚ ᱫᱚᱦᱚ ᱫᱟᱲᱮᱭᱟᱜᱼᱟ᱾ ᱢᱟᱱᱮ, ᱱᱚᱰᱮ ᱥᱮᱵᱷᱤᱝ ᱟᱢᱟᱣᱩᱱᱴ ᱜᱮ ᱵᱟᱹᱱᱩᱜᱼᱟ᱾ ᱛᱮᱦᱮᱧ ᱡᱩᱫᱤ 200 ᱴᱟᱠᱟᱧ ᱨᱳᱡᱽᱜᱟᱨ ᱠᱮᱜᱼᱟ, 150 ᱴᱟᱠᱟ ᱫᱚ ᱠᱷᱚᱨᱪᱚᱭᱮᱱᱟ ᱩᱛᱩ ᱵᱩᱞᱩᱝ ᱠᱚᱛᱮ ᱜᱮ, 50 ᱴᱟᱠᱟ ᱜᱟᱱ ᱦᱮᱡ ᱮᱱᱟ, ᱚᱱᱟ ᱠᱷᱚᱡ ᱫᱚᱛᱚ ᱯᱮᱱᱴ ᱢᱮᱱᱟᱜ ᱠᱟᱜ ᱜᱤᱫᱽᱨᱟᱹ, ᱟᱨ ᱵᱟᱧᱪᱟᱜᱼᱟ ᱪᱮᱫ, ᱤᱧ ᱫᱚᱦᱚᱭᱟ ᱪᱮᱫ? ᱟᱹᱰᱤᱜᱟᱱ ᱥᱠᱤᱢ ᱢᱮᱱᱟᱜ ᱠᱟᱜᱼᱟ ᱨᱮᱸᱜᱮᱡ ᱦᱚᱲ ᱵᱟᱠᱷᱨᱟ ᱦᱤᱡᱩᱜ ᱠᱟᱱ ᱜᱮᱭᱟ, ᱢᱮᱱᱠᱷᱟᱱ ᱨᱮᱸᱜᱮᱡ ᱦᱚᱲ ᱵᱟᱠᱚ ᱩᱯᱠᱟᱹᱨ ᱫᱟᱲᱮᱭᱟᱜ ᱠᱟᱱᱟ᱾ ᱠᱤᱥᱟᱹᱬ ᱦᱚᱲ ᱠᱚᱜᱮ ᱠᱚ ᱪᱟᱞᱟᱠ ᱠᱚᱜ ᱜᱮᱠᱚ ᱩᱯᱠᱟᱹᱨᱚᱜ ᱠᱟᱱᱟ᱾ ᱱᱚᱜᱼᱚ ᱱᱚᱝᱠᱟ ᱠᱟᱛᱷᱟ᱾ ᱟᱫᱚ ᱡᱩᱫᱤ ᱦᱩᱭ ᱫᱟᱲᱮᱭᱟᱜᱼᱟ, ᱟᱯᱮ ᱠᱚ ᱱᱤᱭᱚᱢ ᱠᱟᱹᱱᱩᱱ ᱟᱹᱜᱩᱭ ᱛᱟᱵᱚᱱ ᱯᱮ, ᱡᱩᱫᱤ ᱠᱚ ᱩᱯᱠᱟᱹᱨ ᱫᱟᱲᱮᱭᱟᱜᱼᱟ᱾ ᱱᱤᱭᱟᱹ ᱜᱮ ᱢᱤᱫᱴᱮᱱ ᱟᱨᱫᱟᱥ ᱛᱟᱦᱮᱸᱭᱮᱱᱟ᱾ ᱧᱮᱞ ᱛᱟᱵᱚᱱ ᱯᱮ, ᱵᱟᱫ ᱵᱟᱹᱠᱤ ᱟᱯᱮ ᱫᱟᱨᱟᱭ ᱛᱮ ᱡᱟᱦᱟᱸ ᱥᱚᱢᱵᱷᱚᱵᱚᱜᱼᱟ, ᱚᱱᱟ ᱥᱚᱢᱵᱷᱚᱵ᱾ ᱚᱱᱠᱟ ᱢᱟ ᱵᱷᱤᱰᱤᱭᱳ ᱠᱚ ᱢᱟᱫᱽᱫᱷᱚᱢ ᱛᱮ ᱤᱧ ᱢᱟ ᱨᱟᱥᱴᱨᱚᱯᱚᱛᱤ ᱴᱷᱮᱡ ᱦᱚᱸ ᱱᱮᱦᱚᱨ ᱡᱚᱦᱟᱨᱤᱧ ᱞᱟᱹᱭ ᱥᱚᱫᱚᱨ ᱞᱮᱫᱼᱟ, ᱱᱚᱝᱠᱟ ᱱᱚᱝᱠᱟ᱾ ᱪᱤᱯ ᱢᱤᱱᱤᱥᱴᱟᱨ ᱠᱚᱦᱚᱸᱧ ᱱᱮᱦᱚᱨ ᱡᱚᱦᱟᱨ ᱠᱟᱜ ᱠᱚᱣᱟ, ᱴᱩᱭᱤᱴ ᱢᱟᱫᱽᱫᱷᱚᱢ ᱠᱚᱛᱮ ᱦᱚᱸ ᱟᱹᱰᱤ ᱜᱟᱱᱤᱧ ᱵᱟᱲᱟᱭ ᱦᱚᱪᱚ ᱠᱟᱜ ᱠᱚᱣᱟ᱾ ᱢᱩᱪᱟᱹᱫ ᱨᱮ ᱱᱤᱱᱟᱹᱜ ᱤᱧ ᱟᱨᱫᱟᱥᱚᱜᱼᱟ, ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱥᱟᱱᱟᱢ ᱦᱚᱲ ᱢᱮᱥᱟ ᱠᱟᱛᱮ ᱱᱩᱠᱤᱱ ᱜᱚᱢᱠᱮ ᱛᱤᱠᱤᱱ ᱥᱟᱨᱦᱟᱣ ᱵᱚᱱ ᱪᱟᱞ ᱟᱹᱠᱤᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱨ ᱚᱱᱮ ᱚᱱᱠᱟ ᱞᱤᱧ ᱞᱟᱹᱭ ᱠᱮᱜᱼᱟ, ᱨᱮᱸᱜᱮᱡ ᱱᱟᱪᱟᱨ ᱦᱚᱲ ᱠᱚ ᱵᱟᱠᱷᱨᱟ ᱡᱩᱫᱤ ᱠᱤᱪᱷᱩ ᱜᱟᱱ ᱵᱤᱱ ᱠᱟᱹᱢᱤ ᱫᱟᱲᱮᱭᱟᱜ ᱠᱷᱟᱱ ᱟᱹᱰᱤ ᱱᱟᱯᱟᱭ ᱨᱮᱱᱟᱜ ᱠᱟᱛᱷᱟ᱾ ᱛᱚ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾